ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱱᱟᱦᱟᱜ ᱞᱚ ᱟᱠᱟᱱᱟ᱾ ᱟᱨ ᱰᱨᱟᱭᱵᱷᱟᱨ ᱡᱟᱦᱟᱸ ᱞᱮᱠᱟᱭ ᱞᱟᱹᱭᱮᱫᱼᱟ ᱡᱮ ᱱᱚᱣᱟ ᱫᱚ ᱴᱟᱭᱟᱨ ᱴᱷᱟᱹᱣᱠᱟᱹ ᱛᱮᱫᱚ ᱵᱟᱭ ᱞᱚ ᱟᱠᱟᱱᱟ, ᱞᱟᱜᱟ ᱞᱟᱜᱟ ᱛᱮᱜᱮ ᱥᱮᱸᱜᱮᱞ ᱚᱰᱚᱠ ᱮᱱᱟ ᱱᱚᱸᱰᱮ ᱠᱷᱚᱱ ᱟᱨ ᱡᱩᱞ ᱩᱛᱟᱹᱨ ᱮᱱᱟ᱾ ᱟᱨ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱛᱟᱵᱚᱱ ᱱᱚᱣᱟ ᱥᱚᱢᱯᱩᱨᱱᱚ ᱞᱚ ᱪᱟᱵᱟᱭᱮᱱᱟ᱾ ᱟᱨ ᱱᱚᱣᱟ ᱴᱟᱝᱠᱤ ᱡᱮᱛᱮ ᱵᱮᱲᱮ ᱟᱞᱮ ᱞᱮ ᱦᱮᱡ ᱞᱮᱱᱟ, ᱩᱱ ᱡᱚᱦᱚᱜ ᱜᱮ ᱴᱷᱟᱹᱣ ᱮᱱᱟ᱾ ᱛᱚ ᱩᱱ ᱡᱚᱦᱚᱜ ᱟᱞᱮ ᱠᱮᱢᱨᱟ ᱦᱚᱸ ᱵᱟᱞᱮ ᱚᱱ ᱞᱮᱫᱼᱟ ᱛᱟᱦᱮᱱ, ᱥᱟᱺᱜᱤᱧ ᱨᱮᱜᱮ ᱞᱮ ᱛᱟᱦᱮᱸ ᱠᱟᱱᱟ᱾ ᱥᱮᱸᱜᱮᱞ ᱠᱚ ᱥᱚᱠᱛᱚ ᱪᱮᱛᱟᱱ ᱨᱟᱠᱟᱵ ᱞᱮᱱᱟ᱾ ᱱᱚᱜᱼᱚ ᱱᱚᱝᱠᱟ ᱱᱚᱰᱮᱱᱟᱜ ᱪᱮᱫ ᱦᱚᱸ, ᱱᱚᱰᱮᱱᱟᱜ ᱤᱭᱟᱹ ᱫᱚ ᱵᱟᱹᱱᱩᱜᱼᱟ, ᱯᱩᱨᱟᱹ ᱩᱰᱟᱹᱣ ᱪᱟᱵᱟ ᱩᱛᱟᱹᱨ ᱮᱱᱟ᱾ ᱛᱚ ᱧᱮᱞᱮᱫᱼᱟ ᱯᱮ ᱛᱟᱵᱚᱱ ᱱᱚᱜᱼᱚ ᱱᱚᱝᱠᱟ ᱱᱟᱦᱟᱜ᱾ ᱟᱨ ᱱᱚᱜᱼᱚᱭ ᱢᱟᱲᱟᱝ ᱪᱟᱠᱟ ᱫᱚ ᱵᱮᱥ ᱜᱮᱭᱟ, ᱦᱚᱞᱟ ᱦᱚᱸᱞᱮ ᱧᱮᱞ ᱞᱮᱫ ᱜᱮᱭᱟ, ᱵᱮᱥ ᱜᱮ ᱛᱟᱦᱮᱱ᱾ ᱟᱫᱚ ᱱᱚᱣᱟ ᱦᱚᱸ ᱞᱚᱜ ᱠᱟᱱ ᱛᱟᱦᱮᱱ ᱜᱮ, ᱤᱱᱟᱹ ᱥᱚᱢᱚᱭ ᱨᱮ ᱟᱨ ᱢᱤᱫᱴᱟᱝ ᱯᱷᱟᱭᱟᱨᱢᱮᱱ ᱡᱮᱛᱮ ᱵᱮᱲᱮ ᱦᱮᱡ ᱮᱱᱟ, ᱟᱫᱚ ᱩᱱ ᱡᱚᱦᱚᱜ ᱱᱟᱦᱟᱜ ᱱᱚᱣᱟ ᱠᱚᱫᱚ ᱥᱚᱸᱜᱮ ᱥᱟᱝ ᱠᱚ ᱤᱬᱤᱡ ᱠᱮᱜᱼᱟ᱾ ᱱᱚᱜᱼᱚᱭ ᱱᱟᱦᱟᱜ ᱮᱢ ᱧᱮᱞᱟ, ᱯᱩᱨᱟᱹ ᱥᱚᱢᱯᱩᱨᱱᱚ ᱞᱚ ᱪᱟᱵᱟ ᱩᱛᱟᱹᱨ ᱮᱱᱟ ᱜᱟᱹᱰᱤ ᱫᱚ᱾ ᱟᱨ ᱧᱮᱞᱮᱫᱼᱟ ᱯᱮ ᱱᱟᱦᱟᱜ ᱱᱚᱜᱼᱚ ᱱᱚᱝᱠᱟ, ᱦᱚᱞᱟ ᱱᱚᱛᱮ ᱠᱷᱚᱱ ᱫᱟᱜ ᱮᱢ ᱦᱚᱸᱠᱚ ᱵᱚᱛᱚᱨᱚᱜ ᱠᱟᱱ ᱛᱟᱦᱮᱸᱫ, ᱢᱮᱱᱟ ᱠᱚ ᱩᱞᱴᱟᱹ ᱮᱢᱟᱱᱚᱜᱼᱟ, ᱱᱚᱛᱮ ᱠᱷᱚᱱ ᱟᱞᱚᱯᱮ ᱮᱢᱟ᱾ ᱱᱚᱜᱼᱚᱭ ᱱᱟᱦᱟᱜ ᱱᱚᱜᱼᱚ ᱱᱚᱝᱠᱟ ᱠᱚ ᱪᱮᱫ ᱩᱛᱟᱹᱨ ᱟᱠᱟᱱᱟ, ᱱᱚᱛᱮᱱᱟᱜ ᱡᱚᱛᱚ ᱰᱤᱥ ᱠᱚ, ᱡᱚᱛᱚ ᱰᱤᱥ ᱜᱮ ᱵᱷᱤᱲᱟᱹᱣ ᱟᱠᱟᱱᱟ᱾